ᱤ ᱵᱟᱯ ᱨᱮ, ᱩᱰᱤ ᱪᱚᱨᱚᱠ ᱠᱩᱲᱤ ᱛᱮᱦᱮᱧ ᱫᱚᱧ ᱯᱚᱴᱟᱣ ᱜᱮᱭᱟ᱾ ᱩᱱᱟᱹᱜ ᱥᱮᱨᱢᱟ ᱦᱩᱭᱱᱟ, ᱠᱩᱲᱤ ᱜᱮ ᱵᱟᱹᱧ ᱯᱚᱴᱟᱣᱟᱱ ᱛᱟᱦᱮᱸ ᱡᱚᱜ᱾ ᱛᱮᱦᱮᱧ ᱫᱚ ᱡᱟᱦᱟᱸ ᱞᱮᱠᱟ ᱨᱮᱜᱮᱧ ᱯᱚᱴᱟᱣᱮᱭᱟ᱾ ᱮ ᱵᱟᱯ ᱨᱮ, ᱮ ᱵᱟᱯ ᱨᱮ, ᱡᱤᱵᱚᱱ ᱨᱮ ᱵᱟᱹᱧ ᱧᱮᱞᱟᱱ ᱛᱟᱦᱮᱸᱜᱼᱟ ᱱᱩᱱ ᱪᱚᱨᱚᱠ ᱠᱩᱲᱤ᱾ ᱛᱮᱦᱮᱧᱤᱧ ᱧᱮᱞ ᱩᱛᱟᱹᱨᱟᱱᱟ᱾ ᱦᱟᱲᱟᱢ ᱪᱟᱵᱟᱭᱮᱱᱟᱹᱧ, ᱮᱱᱛᱮ ᱨᱮᱦᱚᱸ ᱢᱤᱫᱴᱟᱝ ᱜᱟᱱ ᱠᱩᱲᱤ ᱵᱟᱹᱧ ᱯᱚᱴᱟᱣ ᱫᱟᱲᱮᱭᱟᱜ ᱠᱚᱣᱟ᱾ ᱚᱠᱚᱭ ᱦᱚᱸ ᱵᱟᱠᱚ ᱯᱚᱴᱟᱣ ᱞᱮᱱᱟ ᱤᱧ ᱴᱷᱮᱱ᱾ ᱛᱮᱦᱮᱧ ᱫᱷᱟᱹᱵᱤᱡ ᱵᱟᱹᱧ ᱯᱚᱴᱟᱣ ᱟᱠᱟᱫ ᱠᱚᱣᱟ᱾ ᱛᱮᱦᱮᱧ ᱫᱩᱧ ᱯᱚᱴᱟᱣ ᱜᱮᱭᱟ ᱱᱩᱭ ᱠᱩᱲᱤ ᱫᱚ ᱡᱟᱦᱟᱸ ᱞᱮᱠᱟᱨᱮ᱾ ᱚᱱᱟ ᱠᱷᱟᱹᱛᱤᱨ ᱦᱚᱨ ᱫᱷᱟᱨᱮ ᱨᱤᱧ ᱫᱟᱬᱟ ᱵᱟᱲᱟᱭᱮᱫᱼᱟ᱾ ᱡᱟᱦᱟᱸ ᱞᱮᱠᱟ ᱨᱮᱜᱮ ᱛᱮᱦᱮᱧ ᱫᱩᱧ ᱯᱚᱴᱟᱭ ᱜᱮᱭᱟ᱾ ᱨᱟᱺᱰᱤ ᱦᱩᱭᱮᱱ, ᱪᱷᱟᱹᱰᱩᱭ ᱦᱩᱭᱮᱱ, ᱰᱟᱺᱜᱩᱣᱟᱹ ᱦᱩᱭᱮᱱ, ᱵᱟᱹᱦᱩ ᱠᱩᱲᱤ ᱦᱩᱭᱮᱱ, ᱟᱨ ᱵᱟᱝ ᱡᱟᱦᱟᱱᱤᱡ ᱜᱮ ᱦᱩᱭᱮᱱ, ᱟᱨ ᱠᱩᱲᱤ ᱦᱚᱸ ᱡᱩᱫᱤ ᱵᱟᱝ ᱠᱟᱱᱟᱭ, ᱵᱷᱩᱛ ᱛᱟᱹᱱᱤᱡ ᱦᱚᱸᱭ ᱦᱩᱭ ᱠᱚᱜ ᱨᱮᱦᱚᱸᱧ ᱯᱚᱴᱟᱭ ᱜᱤᱭᱟᱹᱧ, ᱢᱟᱱᱮᱧ ᱯᱚᱴᱟᱭ ᱜᱮᱭᱟ ᱛᱮᱦᱮᱧ ᱫᱚ᱾ ᱦᱟᱯᱤᱧ ᱪᱟᱞᱟᱣ ᱞᱮᱱ ᱜᱮ᱾ ᱦᱟᱯᱮ ᱱᱟᱥᱮᱱᱟᱜ, ᱱᱟᱥᱮᱱᱟᱜ ᱛᱤᱸᱜᱩᱱ ᱢᱮ ᱯᱮᱲᱟ ᱵᱩᱰᱷᱤ, ᱱᱟᱥᱮᱱᱟᱜ ᱛᱤᱸᱜᱩᱱ ᱢᱮ᱾ ᱯᱮᱲᱟ ᱵᱩᱰᱷᱤ? ᱦᱳᱭ᱾ ᱮ ᱯᱮᱲᱟ ᱫᱟᱫᱟ, ᱟᱫᱚ ᱞᱟᱹᱭ ᱵᱮᱱ ᱪᱮᱫ ᱠᱟᱛᱷᱟ? ᱠᱟᱛᱷᱟ ᱫᱚ ᱟᱹᱰᱤ ᱜᱟᱱ ᱢᱮᱱᱟᱜᱼᱟ, ᱦᱮᱸ᱾ ᱫᱷᱩᱠᱩᱨ ᱯᱩᱠᱩᱨᱚᱜ ᱠᱟᱱᱟ ᱢᱚᱱᱮ ᱠᱚ᱾ ᱢᱚᱱᱮ ᱠᱚ ᱫᱷᱩᱠᱩᱨ ᱯᱩᱠᱩᱨᱚᱜ ᱠᱟᱱᱟ᱾ ᱟᱢ ᱦᱚᱸᱢ ᱦᱮᱡ ᱮᱱᱟ ᱵᱟ? ᱟᱫᱚ ᱦᱮᱸ? ᱤᱧ ᱫᱷᱚᱨᱟ ᱟᱠᱟᱫ ᱫᱚ ᱦᱤᱡᱩᱜ ᱠᱟᱱᱟ ᱚᱱᱛᱮ ᱠᱷᱚᱱ᱾ ᱤᱧ ᱢᱟᱲᱟᱝ ᱥᱮ? ᱤᱧ ᱢᱟᱲᱟᱝ᱾ ᱵᱟᱝᱟ, ᱤᱧ ᱢᱟᱲᱟᱝ ᱤᱧ ᱫᱷᱚᱨᱟ᱾ ᱫᱮᱞᱟ, ᱱᱚᱢᱵᱚᱨᱤᱧ ᱠᱚᱭᱟ᱾ ᱦᱮᱸ? Phone, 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 phone. Phone ᱠᱚᱢ ᱟᱹᱜᱩ ᱠᱟᱜ? ᱪᱚᱯᱚᱞ ᱠᱟᱱᱟ ᱚᱱᱟ ᱢᱟ᱾ ᱯᱷᱳᱱ ᱠᱚᱢ ᱟᱹᱜᱩ ᱠᱟᱜ? ᱱᱚᱜᱼᱚᱭ, ᱱᱚᱜᱼᱚᱭ, ᱯᱷᱳᱱ, ᱯᱷᱳᱱ᱾ ᱦᱟᱯᱮ, ᱦᱟᱯᱮ, ᱠᱟᱛᱷᱟ ᱟᱸᱡᱚᱢ ᱵᱤᱱ᱾ ᱤᱧᱟᱹᱜ ᱠᱟᱛᱷᱟ ᱢᱟᱲᱟᱝ ᱟᱸᱡᱚᱢ ᱵᱤᱱ᱾ ᱱᱟᱢᱵᱟᱨ᱾ ᱪᱮᱫ ᱭᱟ, ᱠᱷᱟᱹᱞᱤ ᱱᱚᱢᱵᱚᱨ ᱮᱢ ᱜᱮ ᱞᱚᱜᱚᱱᱚᱜ ᱠᱟᱱᱟ? ᱟᱫᱚ ᱫᱷᱤᱱᱟᱹᱝ ᱤᱧ ᱨᱚᱯᱚᱲᱟ ᱥᱮ ᱟᱹᱭᱩᱵ ᱵᱮᱲᱟ᱾ ᱫᱷᱤᱱᱟᱹᱝ ᱮᱢ ᱨᱚᱯᱚᱲᱟ᱾ ᱵᱩᱡᱷᱟᱹᱣ ᱯᱮᱲᱟ ᱵᱩᱰᱷᱤ, ᱤᱧᱟᱹᱜ ᱠᱟᱛᱷᱟ ᱟᱸᱡᱚᱢ ᱢᱮ᱾ ᱱᱟᱢᱵᱟᱨ ᱫᱚ ᱤᱧᱟᱹᱜ ᱢᱟᱲᱟᱝ ᱦᱟᱛᱟᱣ ᱢᱮ, ᱦᱮᱸ? ᱟᱨ ᱟᱢᱟᱜ ᱤᱧ ᱤᱢᱟᱹᱧ ᱢᱮ, ᱯᱷᱳᱱ ᱛᱮᱞᱟᱝ ᱨᱚᱯᱚᱲᱟ᱾ ᱤᱧ ᱠᱚ ᱚᱠᱚᱭ ᱦᱚᱸ ᱵᱟᱹᱧ ᱦᱟᱛᱟᱣ ᱪᱚᱰᱨ ᱨᱟᱯᱟᱜ ᱦᱟᱲᱟᱢ᱾ ᱵᱩᱴᱩ ᱢᱳᱵᱟᱭᱤᱞ, ᱤᱧᱟᱹᱜ ᱫᱚ ᱚᱱᱟ ᱥᱠᱨᱤᱱ ᱴᱟᱪ᱾ Screen touch. ᱤᱧ ᱚᱱᱟ ᱦᱩᱰᱤᱧ ᱦᱩᱰᱤᱧ ᱢᱳᱵᱟᱭᱤᱞ ᱛᱮᱜᱮ ᱱᱤᱛᱚᱜ ᱚᱠᱟ ᱞᱮᱠᱟᱧ ᱨᱚᱯᱚᱲᱟ, ᱫᱷᱩᱲᱤᱧ ᱰᱤᱜᱽᱞᱟᱹᱣ ᱩᱛᱟᱹᱨᱟ᱾ ᱟᱪᱪᱷᱟ, ᱟᱸᱡᱚᱢ ᱵᱤᱱ᱾ ᱦᱮᱸ᱾ ᱟᱹᱵᱤᱱᱟᱜ ᱱᱚᱢᱵᱚᱨ ᱜᱮ ᱮᱢᱟᱹᱧ ᱵᱤᱱ᱾ ᱟᱪᱪᱷᱟ᱾ ᱟᱨ ᱪᱟᱞᱟᱣ ᱠᱟᱛᱮ ᱤᱧ ᱯᱷᱳᱱ ᱟᱹᱵᱤᱱᱟ᱾ ᱦᱳᱭ, ᱱᱤᱦᱟᱹᱛᱮᱢ ᱯᱷᱳᱱᱟ? ᱱᱤᱦᱟᱹᱛ᱾ ᱟᱢ ᱫᱚ ᱵᱟᱢ ᱮᱢᱚᱜᱼᱟ? ᱚ, ᱤᱧᱟᱹᱜ ᱫᱚ ᱵᱟᱝᱟ᱾ ᱟᱪᱪᱷᱟ᱾ ᱤᱧᱟᱹᱜ ᱢᱟ, ᱚᱞ ᱢᱮ, ᱚᱞ ᱢᱮ᱾ ᱫᱮ, ᱫᱮ, ᱫᱮ᱾ ᱚᱞ ᱢᱮ᱾ ᱰᱚᱴ ᱠᱚ ᱫᱮ, ᱰᱚᱴ ᱠᱚ ᱢᱟ ᱵᱟᱹᱱᱩᱜ ᱛᱟᱹᱞᱤᱧᱟ᱾ ᱰᱚᱴ ᱵᱟᱹᱱᱩᱜ ᱛᱟᱵᱮᱱᱟ? ᱦᱮᱸ᱾ ᱪᱚᱞᱚ ᱚᱱᱛᱮ ᱵᱚ ᱪᱟᱞᱟᱜᱼᱟ᱾ ᱦᱮᱸ, ᱫᱮᱞᱟ ᱛᱚᱵᱮ᱾ ᱫᱮᱞᱟ᱾ ᱦᱟᱸᱰᱮ ᱫᱚᱠᱟᱱ ᱨᱮᱵᱚᱱ ᱠᱚᱭ ᱠᱚᱣᱟ ᱰᱚᱴ ᱠᱚ, ᱤᱱᱟᱹ ᱛᱟᱭᱚᱢ ᱚᱞ ᱠᱟᱛᱮ ᱞᱤᱧ ᱮᱢᱟᱢᱟ᱾ ᱦᱳᱭ, ᱦᱳᱭ, ᱤᱧ ᱟᱹᱰᱤ ᱜᱟᱱ ᱠᱟᱹᱢᱤ ᱢᱮᱱᱟᱜ ᱛᱤᱧᱟ᱾ ᱫᱮᱞᱟ, ᱫᱮᱞᱟ, ᱫᱮᱞᱟ᱾ ᱚᱠᱚᱭ ᱱᱟᱭ ᱯᱷᱳᱱ ᱠᱮᱜᱼᱟ ᱥᱮᱛᱟᱜ ᱨᱮᱫᱚ? ᱮ ᱱᱟ, ᱦᱟᱲᱟᱢ ᱦᱤᱨᱳ ᱳᱣᱟᱱ᱾ ᱦᱟᱯᱮ, ᱦᱟᱯᱮ, ᱨᱤᱥᱤᱵᱷ ᱞᱮᱛᱟᱭ ᱜᱮ᱾ ᱦᱮᱞᱳ, ᱤᱧ ᱜᱮ, ᱤᱧ ᱜᱤᱧ ᱞᱟᱹᱭᱮᱜᱼᱟ, ᱤᱧ ᱜᱮ᱾ ᱦᱚᱞᱟ ᱡᱮ ᱱᱚᱢᱵᱚᱨᱤᱧ ᱮᱢᱟᱜ ᱢᱮ ᱛᱟᱦᱮᱸᱫ ᱫᱚ᱾ ᱦᱳᱭ, ᱦᱳᱭ, ᱤᱧ ᱜᱮ, ᱤᱧ ᱜᱮ᱾ ᱪᱮᱫ ᱪᱤᱠᱟᱹᱭᱮᱱᱟ? ᱥᱮᱛᱟᱜ ᱨᱮᱢ ᱯᱷᱳᱱ ᱠᱮᱫ ᱫᱚ? ᱟᱫᱚ ᱠᱟᱛᱷᱟ ᱫᱚ ᱦᱩᱭᱩᱜ ᱠᱟᱱᱟ, ᱵᱩᱡᱷᱟᱹᱣ, ᱟᱫᱚ ᱱᱚᱢᱵᱚᱨᱤᱧ ᱧᱮᱞᱮᱫ ᱛᱟᱦᱮᱸᱫᱼᱟ, ᱴᱷᱤᱠ ᱡᱟᱭᱜᱟ ᱨᱮ ᱞᱟᱜᱟᱜ ᱠᱟᱱᱟ ᱥᱮ ᱵᱟᱝ ᱞᱟᱜᱟᱜ ᱠᱟᱱᱟ᱾ ᱟᱫᱚ ᱛᱮᱦᱮᱧ ᱡᱩᱫᱤ ᱯᱷᱤᱨᱤ ᱦᱩᱱᱟᱹᱝ ᱮᱢ ᱛᱟᱦᱮᱸ ᱠᱚᱜᱼᱟ, ᱛᱚᱵᱮ ᱠᱟᱹᱴᱤᱡ ᱧᱮᱯᱮᱞ ᱦᱩᱭ ᱠᱚᱜᱼᱟ᱾ ᱤᱱᱟᱹᱜᱮ ᱠᱟᱛᱷᱟ ᱫᱚ, ᱫᱩᱠ ᱥᱩᱠ ᱠᱟᱹᱴᱤᱡ ᱞᱟᱝ ᱨᱚᱯᱚᱲ ᱠᱚᱜᱼᱟ᱾ ᱦᱳᱭ, ᱛᱚᱵᱮ ᱯᱷᱤᱨᱤ ᱜᱮ ᱢᱤᱱᱟᱹᱧᱟ ᱤᱧ ᱫᱚ᱾ ᱚᱠᱟ ᱨᱮᱞᱟᱝ ᱧᱮᱯᱮᱞᱟ, ᱞᱟᱹᱭ ᱢᱮᱥᱮ? ᱧᱮᱯᱮᱞ ᱵᱟ ᱧᱮᱯᱮᱞ, ᱟᱯᱮ ᱥᱮᱱ ᱨᱮᱜᱮ, ᱟᱯᱮ ᱥᱮᱱ ᱨᱮᱜᱮ ᱧᱮᱯᱮᱞ ᱦᱩᱭᱩᱜᱼᱟ᱾ ᱤᱧᱤᱧ ᱥᱮᱱᱚᱜᱼᱟ ᱟᱯᱮ ᱥᱮᱱ᱾ ᱦᱩᱭᱱᱟ? ᱢᱟ ᱮᱱᱠᱷᱟᱱ᱾ ᱦᱳᱭ, ᱛᱚᱵᱮ ᱴᱷᱤᱠ ᱜᱮᱭᱟ᱾ ᱮᱱᱟ ᱢᱟ, ᱚᱠᱚᱭ ᱟᱱᱮ ᱯᱷᱳᱱ ᱜᱚᱫ ᱠᱮᱜᱼᱟ ᱥᱟᱸᱜᱮ ᱥᱟᱸᱜᱮ? ᱦᱟᱯᱮ ᱥᱮᱧ ᱧᱮᱞ ᱞᱮᱜᱮ᱾ ᱮ ᱱᱟ, ᱦᱟᱲᱟᱢ ᱦᱤᱨᱳ ᱴᱩ᱾ ᱦᱟᱯᱮ, ᱦᱟᱯᱮ, ᱨᱤᱥᱤᱵᱷ ᱞᱮᱜᱮ, ᱱᱩᱭ ᱥᱟᱞᱟᱜ ᱤᱧ ᱨᱚᱯᱚᱲᱟ᱾ ᱦᱮᱞᱳ, ᱤᱧ ᱜᱤᱧ ᱞᱟᱹᱭᱮᱫ ᱛᱟᱦᱮᱸ ᱡᱚ, ᱦᱚᱞᱟ ᱵᱟᱢ ᱮᱢᱟᱫ ᱫᱤᱧᱟ ᱱᱚᱢᱵᱚᱨ? ᱦᱳᱭ, ᱦᱩᱱᱟᱹᱧ ᱞᱟᱹᱭᱮᱜᱼᱟ᱾ ᱛᱮᱦᱮᱧ ᱦᱩᱱᱟᱹᱝ ᱮᱢ ᱯᱷᱤᱨᱤ ᱠᱷᱟᱱ ᱫᱚ ᱧᱟᱯᱟᱢ ᱧᱚᱜᱚᱜ ᱢᱮᱥᱮ᱾ ᱦᱚᱸ, ᱤᱧ ᱫᱚ ᱯᱩᱨᱟᱹᱧ ᱯᱷᱤᱨᱤ ᱜᱮᱭᱟ᱾ ᱟᱞᱮ ᱥᱮᱱ ᱦᱤᱡᱩᱜ ᱢᱮ, ᱟᱞᱮ ᱥᱮᱫ ᱨᱮᱞᱟᱝ ᱧᱮᱯᱮᱞᱟ, ᱦᱳᱭ ᱥᱮ? ᱦᱚᱸ, ᱜᱟᱱᱚᱜᱼᱟ, ᱛᱮᱦᱮᱧ ᱫᱚ ᱧᱟᱯᱟᱢ ᱦᱩᱭ, ᱦᱟᱯᱮᱧ ᱥᱮᱱ ᱞᱮᱱ ᱜᱮ, ᱵᱟᱠᱷᱟᱱ ᱦᱟᱹᱱᱤ ᱱᱟᱜ ᱦᱮᱡ ᱢᱟᱲᱟᱝ ᱚᱜᱼᱟ᱾ ᱟᱪᱪᱷᱟ ᱦᱤᱨᱳ, ᱞᱟᱹᱭ ᱢᱮᱥᱮ, ᱟᱢ ᱪᱮᱫ ᱠᱷᱟᱹᱛᱤᱨ ᱱᱤᱛᱚᱜ ᱫᱷᱟᱹᱨᱤᱡ ᱢᱮᱱᱟᱜ ᱟᱠᱟᱫ ᱢᱮᱭᱟ ᱵᱤᱱ ᱵᱟᱯᱞᱟ ᱛᱮ? ᱮ ᱵᱟᱯ ᱨᱮ, ᱟᱹᱰᱤ ᱠᱨᱤᱴᱤᱠᱟᱞ ᱠᱚᱥᱪᱮᱱ ᱱᱚᱣᱟᱢ ᱠᱩᱞᱤ ᱠᱤᱫᱤᱧᱟ, ᱟᱹᱰᱤ ᱰᱮᱧᱡᱟᱨ ᱠᱚᱥᱪᱮᱱ, ᱵᱩᱡᱷᱟᱹᱣ ᱥᱮ? ᱟᱨ ᱵᱟ ᱪᱮᱫ? ᱦᱟᱯᱮᱧ ᱞᱟᱹᱭ ᱩᱛᱟᱹᱨᱟᱢ ᱠᱟᱱᱟ ᱚᱱᱟ ᱠᱟᱛᱷᱟ ᱦᱚᱸ᱾ ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ, ᱵᱟᱯᱞᱟ ᱢᱟᱱᱮ ᱩᱱ ᱪᱚᱨᱚᱠ ᱠᱩᱲᱤ ᱜᱮ ᱵᱟᱹᱧ ᱧᱟᱢ ᱞᱮᱫ ᱠᱚᱣᱟ᱾ ᱢᱟᱱᱮ ᱛᱮᱦᱮᱧ ᱫᱷᱟᱹᱵᱤᱡ ᱪᱚᱨᱚᱠ ᱠᱩᱲᱤ ᱯᱟᱸᱡᱟ ᱯᱟᱸᱡᱟ ᱛᱮ ᱦᱚᱨ ᱫᱷᱟᱨᱮ, ᱵᱤᱨ ᱫᱷᱟᱨᱮ, ᱥᱚᱠᱲᱟ ᱫᱷᱟᱨᱮ, ᱜᱚᱴᱟ, ᱜᱚᱴᱟ ᱛᱟᱬᱟᱜ ᱛᱟᱬᱟᱜ ᱛᱮ, ᱦᱮᱸ, ᱵᱚᱭᱚᱥ ᱜᱚᱰᱟᱣ ᱪᱮᱛᱟᱱ ᱜᱚᱰᱟᱣᱮᱱᱟ, ᱪᱮᱛᱟᱱ ᱥᱮᱱ ᱜᱮ ᱨᱟᱠᱟᱵ ᱮᱱᱟ, ᱵᱩᱡᱷᱟᱹᱣ᱾ ᱟᱨ ᱢᱟ ᱞᱟᱛᱟᱨ ᱥᱮᱱ ᱵᱟᱝ ᱟᱬᱜᱚ ᱞᱮᱱ ᱛᱤᱧᱟ ᱤᱧᱟᱹᱜ ᱵᱚᱭᱚᱥ, ᱢᱩᱪᱟᱹᱫ ᱨᱮ ᱩᱵ ᱠᱚ ᱯᱟᱹᱰᱩᱧ ᱛᱤᱧᱟ, ᱯᱩᱨᱟᱹᱧ ᱪᱟᱰᱨᱟ ᱩᱛᱟᱹᱨ ᱮᱱᱟ᱾ ᱢᱩᱪᱟᱹᱫ ᱨᱮ ᱛᱮᱦᱮᱧ ᱩᱛᱟᱹᱨ ᱱᱚᱜᱼᱚᱭ ᱦᱟᱸᱜ ᱟᱢᱤᱧ ᱧᱟᱢ ᱠᱟᱜ ᱢᱮᱭᱟ, ᱦᱚᱞᱟᱱᱚᱜ ᱱᱟᱢᱵᱟᱨᱤᱧ ᱮᱢ ᱠᱟᱜ ᱢᱮᱭᱟ᱾ ᱱᱟᱢᱵᱟᱨ ᱢᱟᱢ ᱮᱢᱟᱫᱤᱧᱟ, ᱦᱳᱭ᱾ ᱟᱨ ᱵᱟᱰᱟᱭ ᱦᱚᱸᱢ ᱵᱟᱰᱟᱭ ᱠᱟᱫᱤᱧᱟ ᱵᱟᱹᱦᱩ ᱠᱩᱲᱤ, ᱪᱤᱠᱟᱹᱛᱮᱢ ᱠᱩᱥᱤᱭᱟᱫᱤᱧᱟ? ᱟᱫᱚ ᱡᱤᱱᱤᱥ ᱦᱩᱭᱩᱜ ᱠᱟᱱᱟ, ᱢᱟᱱᱮ ᱪᱮᱫ ᱤᱧ ᱞᱟᱹᱭᱟ, ᱪᱮᱫ ᱦᱚᱸ ᱡᱩᱫᱤ ᱵᱟᱹᱱᱩᱜᱼᱟ, ᱡᱟᱦᱟᱸ ᱞᱮᱠᱟᱱᱟᱜ ᱜᱮ ᱧᱟᱢᱚᱜ ᱨᱮᱦᱚᱸ ᱨᱟᱹᱥᱠᱟᱹ ᱠᱚᱜ ᱢᱮ, ᱵᱩᱡᱷᱟᱹᱣ᱾ ᱚᱱᱮ ᱚᱱᱠᱟ ᱠᱟᱛᱷᱟ᱾ ᱢᱮᱱᱫᱚ ᱤᱧ ᱫᱚ ᱪᱚᱨᱚᱠ ᱠᱩᱲᱤ ᱛᱤᱧ ᱫᱚᱨᱠᱟᱨ, ᱢᱮᱱᱠᱷᱟᱱ ᱵᱟᱹᱧ ᱫᱚᱨᱠᱟᱨ ᱟᱠᱚ ᱠᱟᱱᱟ ᱩᱱᱤ ᱫᱚ ᱨᱟᱺᱰᱤ ᱥᱮ ᱪᱷᱟᱹᱰᱩᱭ᱾ ᱥᱮ ᱵᱟᱹᱦᱩ ᱠᱩᱲᱤ, ᱥᱮ ᱴᱤᱨᱤ ᱠᱩᱲᱤ, ᱥᱮ ᱪᱷᱩᱴᱤ ᱠᱩᱲᱤ, ᱡᱟᱦᱟᱸ ᱞᱮᱠᱟᱱᱤᱡ ᱜᱮ ᱦᱩᱭ ᱠᱚᱜ, ᱢᱮᱱᱠᱷᱟᱱ ᱪᱚᱨᱚᱠ ᱠᱩᱲᱤ ᱫᱚᱨᱠᱟᱨ᱾ ᱟᱪᱪᱷᱟ, ᱚᱱᱟ ᱠᱟᱛᱷᱟ᱾ ᱦᱳᱭ, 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 ᱚᱱᱟ ᱠᱟᱛᱷᱟ ᱜᱮ᱾ ᱟᱫᱚ ᱤᱧ ᱵᱟᱝ ᱵᱟᱰᱟᱭ ᱥᱟᱱᱟᱧ ᱠᱟᱱᱟ ᱟᱢ ᱡᱟᱶᱟᱭ ᱚᱠᱟᱨᱮ ᱢᱮᱱᱟᱭᱟ, ᱵᱩᱡᱷᱟᱹᱣ? ᱪᱮᱫᱟᱜ ᱥᱮ ᱤᱧ ᱫᱚ ᱱᱤᱱᱟᱹᱜ ᱤᱧ ᱵᱟᱰᱟᱭᱟ, ᱟᱺᱜᱤᱨᱚᱜ ᱟᱞᱟᱝ ᱰᱟᱭᱨᱮᱠᱴ᱾ ᱟᱞᱟᱝ ᱥᱩᱠ ᱨᱮᱞᱟᱝ ᱛᱟᱦᱮᱱᱟ, ᱫᱤᱥᱚᱢ ᱥᱩᱠ ᱨᱮ ᱛᱟᱦᱮᱱᱟ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱᱟ ᱡᱮ, ᱢᱮᱱᱠᱷᱟᱱ ᱢᱤᱫᱴᱤᱡ ᱠᱟᱹᱢᱤ ᱦᱩᱭᱟᱢᱟ᱾ ᱪᱮᱫ ᱠᱟᱹᱢᱤ? ᱟᱨ ᱱᱚᱰᱮ ᱠᱷᱚᱱ ᱫᱚ ᱵᱟᱞᱟᱝ ᱟᱺᱜᱤᱨᱚᱜᱼᱟ᱾ ᱛᱚᱵᱮ? ᱟᱢ ᱢᱤᱫ ᱴᱷᱮᱱᱤᱧ ᱞᱟᱹᱭᱟᱢᱟ, ᱚᱱᱟ ᱧᱟᱯᱟᱢ ᱴᱷᱮᱱ ᱦᱤᱡᱩᱜ ᱢᱮ᱾ ᱚᱠᱟᱨᱮ ᱢᱟᱥᱮ? ᱟᱱᱮ ᱢᱟᱫᱞᱟᱜ ᱰᱤᱦᱤ᱾ ᱢᱟᱫᱞᱟᱜ ᱰᱤᱦᱤ, ᱢᱟᱫᱞᱟᱜ ᱰᱤᱦᱤ, ᱴᱷᱤᱠ, ᱴᱷᱤᱠ, ᱴᱷᱤᱠ᱾ ᱚᱱᱟ ᱟᱹᱛᱩ ᱢᱩᱪᱟᱹᱫ ᱨᱮ᱾ ᱦᱳᱭ, ᱦᱳᱭ, ᱦᱮᱸ? ᱦᱳᱭ᱾ ᱴᱷᱤᱠ ᱠᱟᱛᱷᱟ, ᱛᱚᱵᱮᱧ ᱥᱮᱴᱮᱨᱚᱜᱼᱟ, ᱥᱮᱴᱮᱨᱚᱜ ᱟᱹᱧ᱾ ᱥᱮᱴᱮᱨᱚᱜ ᱟᱢ ᱛᱚ? ᱟᱪᱪᱷᱟ, ᱴᱷᱤᱠ ᱜᱮᱭᱟ᱾ ᱢᱟ ᱛᱚᱵᱮ, ᱦᱮᱸ? ᱟᱪᱪᱷᱟ, ᱪᱮᱫ ᱠᱚ ᱴᱟᱠᱟ ᱠᱟᱹᱣᱰᱤ ᱠᱚ ᱟᱹᱜᱩ ᱠᱟᱛᱮ ᱤᱧ ᱦᱤᱡᱩᱜᱼᱟ? ᱴᱟᱠᱟ ᱠᱟᱹᱣᱰᱤ ᱠᱚ? ᱛᱤᱱᱟᱹᱜ ᱜᱟᱱᱤᱧ ᱟᱹᱜᱩᱭᱟ? ᱱᱤᱦᱟᱹᱛᱤ, ᱱᱤᱦᱟᱹᱛᱤ᱾ ᱛᱤᱱᱟᱹᱜ ᱜᱟᱱᱤᱧ ᱟᱹᱜᱩᱭᱟ? ᱛᱤᱱᱟᱹᱜ ᱜᱟᱱ, ᱛᱤᱱᱟᱹᱜ ᱢᱮᱱᱟᱜ ᱛᱟᱢᱟ ᱡᱷᱚᱛᱚ ᱜᱮ ᱟᱹᱜᱩᱭ ᱢᱮᱥᱮ᱾ ᱡᱷᱚᱛᱚ? ᱦᱚᱸ᱾ ᱫᱚᱦᱚ ᱡᱟᱣᱨᱟ ᱠᱟᱜ ᱟᱹᱧ᱾ ᱵᱮᱝᱜᱟᱞᱳᱨ ᱠᱟᱹᱢᱤᱧ ᱪᱟᱞᱟᱜᱼᱟ, ᱛᱟᱢᱤᱞᱱᱟᱲᱩᱧ ᱪᱟᱞᱟᱜᱼᱟ᱾ ᱦᱩᱭᱱᱟ? ᱮ ᱵᱟᱵᱟ᱾ ᱟᱨᱦᱚᱸ ᱵᱳᱢᱵᱟᱭ ᱵᱟᱡᱟᱨᱤᱧ ᱪᱟᱞᱟᱜᱼᱟ, ᱟᱨᱦᱚᱸ ᱫᱤᱞᱞᱤ ᱵᱟᱡᱟᱨᱤᱧ ᱪᱟᱞᱟᱜᱼᱟ, ᱦᱟᱭᱫᱨᱟᱵᱟᱫᱤᱧ ᱪᱟᱞᱟᱜᱼᱟ, ᱵᱷᱩᱵᱚᱱᱮᱥᱚᱨ, ᱠᱳᱞᱠᱟᱛᱟ, ᱪᱷᱚᱛᱤᱥᱜᱚᱲ, ᱜᱚᱴᱟᱧ ᱫᱟᱬᱟ ᱠᱟᱜᱼᱟ᱾ ᱡᱚᱛᱚᱢ ᱯᱩᱨᱟᱹᱣ ᱠᱟᱜᱼᱟ? ᱜᱚᱴᱟ ᱨᱮᱱᱟᱜ ᱯᱩᱭᱥᱟᱹ ᱢᱮᱱᱟᱜ ᱠᱟᱜᱼᱟ, ᱫᱚᱦᱚ ᱡᱟᱣᱨᱟ ᱠᱟᱜᱼᱟ᱾ ᱚᱱᱟ ᱤᱫᱤ ᱠᱟᱛᱮ ᱞᱟᱝ ᱟᱺᱜᱤᱨᱚᱜᱼᱟ, ᱥᱩᱠ ᱨᱮᱞᱟᱝ ᱛᱟᱦᱮᱱᱟ ᱟᱜᱟᱢ ᱫᱤᱱ ᱨᱮ᱾ ᱟᱪᱪᱷᱟ, ᱴᱷᱤᱠ ᱜᱮᱭᱟ ᱛᱚᱵᱮ᱾ ᱦᱩᱭᱱᱟ? ᱡᱟᱹᱥᱛᱤ ᱵᱟᱝ ᱨᱮᱦᱚᱸ ᱦᱟᱲᱟᱢ ᱡᱚᱱᱚᱢ ᱨᱮ, ᱦᱩᱭᱱᱟ? ᱱᱤᱦᱟᱹᱛᱤᱧ ᱵᱟᱯᱞᱟᱜ᱾ ᱟᱪᱪᱷᱟ, ᱴᱷᱤᱠ ᱜᱮᱭᱟ ᱛᱚᱵᱮ, ᱛᱮᱦᱮᱧ ᱤᱧ ᱪᱟᱞᱟᱜ ᱠᱟᱱᱟ᱾ ᱟᱪᱪᱷᱟ ᱦᱤᱨᱳ, ᱦᱮᱸ᱾ ᱢᱤᱫᱴᱟᱝ ᱠᱟᱛᱷᱟᱧ ᱢᱮᱛᱟᱢᱟ᱾ ᱦᱮᱸ, ᱞᱟᱹᱭ ᱢᱮᱥᱮ᱾ ᱟᱢ ᱞᱟᱹᱭ ᱢᱮᱥᱮ, ᱛᱤᱱᱟᱹᱜ ᱜᱟᱱ ᱴᱟᱠᱟᱢ ᱫᱚᱦᱚ ᱡᱟᱣᱨᱟ ᱟᱠᱟᱜᱼᱟ? ᱴᱟᱠᱟ 3 ᱠᱤᱞᱳ ᱜᱟᱱᱤᱧ ᱫᱚᱦᱚ ᱟᱠᱟᱜᱼᱟ᱾ ᱪᱮᱫ ᱮᱢ ᱞᱟᱹᱭ ᱠᱮᱜᱼᱟ? 3 ᱠᱤᱞᱳ᱾ 3 ᱠᱤᱞᱳ? ᱦᱳᱭ᱾ ᱱᱚᱣᱟ ᱫᱚ ᱚᱠᱟ ᱞᱮᱠᱟᱱ ᱠᱟᱛᱷᱟ? ᱚᱱᱟ ᱢᱟ 100, 200, 300 ᱚᱱᱠᱟ ᱠᱚ ᱞᱮᱠᱷᱟᱭᱟ᱾ ᱟᱢ ᱫᱚ ᱯᱟᱪᱮ 300 ᱴᱟᱠᱟᱢ ᱞᱟᱹᱭᱮᱜᱼᱟ? ᱵᱟᱝᱟ, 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 ᱚᱱᱟ ᱠᱟᱛᱷᱟ ᱫᱚ ᱵᱟᱹᱧ ᱞᱟᱹᱭᱮᱜᱼᱟ᱾ ᱚᱱᱟ ᱫᱚ ᱵᱟᱝᱟ? ᱛᱚᱵᱮ 3000? 3000 ᱦᱚᱸ ᱵᱟᱝᱜᱮ᱾ 3000 ᱵᱟᱝᱜᱮ᱾ ᱛᱚᱵᱮ 3 ᱞᱟᱠᱷ? ᱩᱱᱟᱹᱜ ᱦᱚᱸ ᱵᱟᱝᱜᱮ᱾ 3 ᱞᱟᱠᱷ ᱦᱚᱸ ᱵᱟᱝᱟ᱾ ᱤᱱᱟ ᱯᱟᱞᱮ 3 ᱠᱳᱴᱤ ᱜᱟᱱᱮᱢ ᱫᱚᱦᱚ ᱠᱟᱜᱼᱟ᱾ ᱯᱩᱭᱥᱟᱹ ᱠᱟᱱᱟ ᱚᱱᱟ ᱫᱚ, ᱵᱟᱹᱧ ᱠᱩᱴᱤ ᱟᱠᱟᱫᱼᱟ ᱯᱟᱨᱟ ᱯᱩᱭᱥᱟᱹ ᱫᱚ, ᱵᱟᱹᱧ ᱠᱩᱴᱤ ᱠᱩᱴᱤ ᱟᱠᱟᱫᱼᱟ, ᱵᱟᱹᱧ ᱠᱷᱟᱹᱸᱰᱭᱟᱹ ᱠᱷᱟᱹᱸᱰᱭᱟᱹ ᱟᱠᱟᱫᱼᱟ᱾ ᱠᱟᱛᱷᱟ ᱫᱚ ᱱᱚᱣᱟ ᱠᱟᱱᱟ, ᱦᱮᱸ᱾ ᱤᱧ ᱦᱩᱰᱤᱧ ᱰᱟᱺᱜᱩᱣᱟᱹ ᱠᱷᱚᱡᱟᱜ ᱟᱪᱪᱷᱟ᱾ 5 ᱴᱟᱠᱟ, 2 ᱴᱟᱠᱟ, 1 ᱴᱟᱠᱟ, ᱚᱱᱠᱟ ᱫᱚᱦᱚ ᱫᱚᱦᱚ ᱛᱮ, ᱦᱮᱸ᱾ 3 ᱠᱤᱞᱳ ᱜᱟᱱᱤᱧ ᱫᱚᱦᱚ ᱟᱠᱟᱫᱼᱟ᱾ ᱤᱱᱟ 3 ᱠᱤᱞᱳ ᱜᱟᱱ? ᱢᱮᱱᱫᱚ ᱟᱹᱰᱤ ᱰᱷᱮᱨ ᱴᱟᱠᱟ᱾ ᱟᱹᱰᱤ ᱜᱟᱱ ᱴᱟᱠᱟ᱾ ᱦᱳᱭ, ᱛᱚᱵᱮ ᱴᱷᱤᱠ ᱜᱮᱭᱟ, ᱦᱮᱸ᱾ ᱚᱱᱮ ᱡᱮ ᱢᱟᱫᱞᱟᱜ ᱰᱤᱦᱤ, ᱟᱹᱛᱩ ᱢᱩᱪᱟᱹᱫ ᱡᱚᱛᱚ ᱚᱱᱟ ᱜᱷᱮᱸᱴ ᱠᱟᱛᱮ ᱟᱹᱜᱩᱭ ᱢᱮ ᱯᱩᱭᱥᱟᱹ, ᱦᱳᱭ᱾ ᱟᱫᱚ ᱞᱟᱝ ᱟᱺᱜᱤᱨᱚᱜᱼᱟ ᱦᱟᱸᱜ᱾ ᱦᱮᱸ᱾ ᱭᱟ, ᱵᱟᱭ ᱦᱮᱡ ᱟᱠᱟᱱ ᱫᱚᱭ, ᱱᱚᱸᱰᱮ ᱜᱮ ᱦᱤᱡᱩᱜ ᱢᱟᱭ ᱞᱟᱹᱭ ᱞᱮᱜᱼᱟᱭ᱾ ᱦᱟᱯᱮ ᱠᱟᱹᱴᱤᱡ ᱤᱧ ᱛᱟᱺᱜᱤ ᱧᱚᱜᱮᱭᱟ, ᱯᱟᱞᱮ ᱦᱤᱡᱩᱜ ᱟᱭ᱾ ᱚᱠᱟᱛᱮ? ᱚᱠᱟᱛᱮ ᱟᱢ ᱫᱚ? ᱤᱭᱟᱹ, ᱨᱚᱵᱤᱵᱟᱨ ᱦᱟᱴ᱾ ᱨᱚᱵᱤᱵᱟᱨ ᱦᱟᱴ? ᱦᱳᱭ᱾ ᱦᱮᱸ? ᱦᱳᱭ, ᱦᱳᱭ᱾ ᱡᱷᱩᱞᱟᱹ ᱨᱮᱫᱚ ᱪᱮᱫ? ᱚᱸᱰᱮ ᱢᱮᱱᱟᱜᱼᱟ ᱛᱤᱧ᱾ ᱡᱤᱱᱤᱥ? ᱦᱮᱸ, ᱡᱤᱱᱤᱥ ᱠᱚ᱾ ᱦᱟᱴ ᱵᱟᱴ ᱵᱟᱠᱷᱨᱟ? ᱚ ᱦᱚᱸ᱾ ᱪᱮᱫ ᱮᱢ ᱩᱭᱩᱝ? ᱟᱢᱟᱜ ᱡᱷᱚᱞᱟ ᱨᱮ ᱪᱮᱫ ᱢᱮᱱᱟᱜᱼᱟ? ᱭᱟ, ᱡᱟᱦᱟᱱᱟᱜ ᱜᱮ ᱛᱟᱦᱮᱱ, ᱪᱮᱫᱟᱜ ᱤᱧ ᱞᱟᱹᱭᱟ? ᱤᱧ ᱦᱚᱸ ᱭᱟ ᱨᱚᱵᱤᱵᱟᱨ ᱦᱟᱴᱤᱧ ᱥᱮᱱᱚᱜ ᱠᱟᱱᱟ᱾ ᱟᱫᱚ ᱪᱟᱞᱟᱜ ᱢᱮ ᱫᱩ᱾ ᱦᱮᱸ? ᱪᱟᱞᱟᱜ ᱢᱮ ᱫᱩ᱾ ᱤᱧ ᱠᱟᱹᱴᱤᱡ ᱤᱧ ᱛᱤᱸᱜᱩ ᱟᱠᱟᱱᱟ, ᱞᱟᱸᱜᱟ ᱧᱚᱜ ᱟᱠᱟᱱᱟᱹᱧ᱾ ᱚ ᱦᱚᱸ᱾ ᱱᱚᱣᱟ ᱫᱟᱨᱮ ᱵᱩᱴᱟᱹ ᱨᱮ ᱵᱟᱝ ᱡᱤᱨᱟᱹᱣ ᱠᱟᱛᱮ ᱱᱚᱰᱮ ᱡᱤᱨᱟᱹᱣ ᱜᱚᱫ ᱟᱠᱟᱱᱟ᱾ ᱯᱷᱟᱸᱠᱟ ᱨᱮ ᱵᱟ? ᱦᱚᱸ᱾ ᱫᱩ, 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 ᱪᱟᱞᱟᱜ ᱢᱮ ᱫᱩ᱾ ᱥᱮᱱᱚᱜ ᱟᱹᱧ ᱦᱟᱸᱜ, ᱥᱮᱱᱚᱜ ᱟᱹᱧ ᱦᱟᱸᱜ᱾ ᱱᱩᱭ ᱦᱮᱡ ᱠᱟᱛᱮ ᱱᱚᱰᱮ ᱰᱤᱥᱴᱟᱵ ᱠᱤᱫᱤᱧᱟ᱾ ᱟᱢ ᱥᱮᱱᱚᱜ ᱢᱮ, ᱟᱢ ᱥᱮᱱᱚᱜ ᱢᱮ ᱞᱚᱜᱚᱱ᱾ ᱟᱢ ᱪᱟᱞᱟᱜ ᱢᱮ ᱫᱩ᱾ ᱟᱢ ᱥᱮᱱᱚᱜ ᱢᱮ᱾ ᱭᱟ, ᱟᱢ ᱪᱟᱞᱟᱜ ᱢᱮ ᱞᱟᱜᱮ᱾ ᱭᱟ, ᱟᱢ ᱥᱮᱱᱚᱜ ᱢᱮ᱾ ᱟᱪᱪᱷᱟ, ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ? ᱦᱮᱸ? ᱦᱮᱸ᱾ ᱟᱞᱟᱝ ᱢᱟᱞᱟᱝ ᱨᱚᱯᱚᱲ ᱞᱮᱱᱟ, ᱦᱤᱡᱩᱜ ᱟᱢ ᱱᱚᱜᱼᱚ ᱱᱚᱣᱟ ᱢᱟᱫᱽᱞᱟᱜ ᱰᱤᱦᱤ ᱟᱹᱛᱩ ᱢᱩᱪᱟᱹᱫ᱾ ᱦᱮᱸ? ᱱᱚᱰᱮ ᱜᱤᱧ ᱛᱤᱸᱜᱩ ᱟᱠᱟᱱᱟ᱾ ᱟᱞᱟᱝ ᱞᱟᱝ ᱟᱺᱜᱤᱨᱚᱜᱼᱟ᱾ ᱦᱳᱭ᱾ ᱢᱮᱱᱠᱷᱟᱱ ᱱᱩᱜᱼᱩ ᱱᱩᱭ ᱫᱚ ᱚᱠᱚᱭ? ᱱᱩᱭ ᱦᱚᱸ ᱟᱺᱜᱤᱨᱚᱜᱼᱟ᱾ ᱱᱩᱭ ᱦᱚᱸ? ᱦᱳᱭ᱾ ᱦᱮᱸ? ᱦᱳᱭ᱾ ᱥᱟᱹᱨᱤᱜᱮ, ᱥᱟᱹᱨᱤᱜᱮ, ᱥᱟᱹᱨᱤᱜᱮ᱾ ᱤᱧ ᱦᱚᱸ ᱵᱟᱰᱟᱭ ᱥᱟᱱᱟᱧ ᱠᱟᱱᱟ, ᱚᱠᱟ ᱠᱷᱚᱱ ᱦᱮᱡ ᱮᱱᱟ᱾ ᱞᱟᱹᱭ ᱢᱮᱥᱮ, ᱤᱱᱟᱹ ᱯᱚᱨ ᱞᱟᱝ ᱟᱺᱜᱤᱨᱚᱜᱼᱟ᱾ ᱦᱮᱸ? ᱟᱺᱜᱤᱨ? ᱟᱹᱵᱤᱱ ᱦᱚᱸᱵᱤᱱ ᱟᱺᱜᱤᱨᱚᱜᱼᱟ? ᱦᱳᱭ᱾ ᱦᱮᱸ? ᱟᱺᱜᱤᱨ ᱠᱷᱟᱹᱛᱤᱨ ᱛᱮᱜᱮ ᱢᱟ ᱵᱟᱱᱟ ᱦᱚᱲᱤᱧ ᱦᱚᱦᱚ ᱠᱟᱫ ᱢᱮᱱᱟ᱾ ᱵᱟᱱᱟ ᱦᱚᱲ ᱴᱷᱮᱱᱮᱢ ᱟᱺᱜᱤᱨᱚᱜᱼᱟ? ᱦᱮᱸ᱾ ᱟᱪᱪᱷᱟ, ᱢᱟᱥᱮ ᱞᱟᱹᱭ ᱢᱮ ᱢᱟᱲᱟᱝ, ᱱᱩᱭ ᱚᱠᱟ ᱠᱷᱚᱱᱮ ᱦᱮᱡ ᱮᱱᱟ? ᱱᱩᱭ ᱚᱠᱟ ᱠᱷᱚᱱᱮ ᱦᱮᱡ ᱮᱱᱟ? ᱦᱳᱭ᱾ ᱠᱟᱛᱷᱟ ᱫᱚ ᱦᱩᱭᱩᱜ ᱠᱟᱱᱟ, ᱦᱮᱸ᱾ ᱤᱧ ᱫᱚ ᱱᱤᱛ ᱫᱷᱟᱹᱵᱤᱡ ᱛᱮ ᱯᱮ ᱴᱷᱮᱱᱤᱧ ᱡᱟᱶᱟᱭ ᱦᱩᱭ ᱮᱱᱟ᱾ ᱯᱮ ᱴᱷᱮᱱ? ᱦᱳᱭ᱾ ᱢᱮᱱᱫᱚ ᱯᱮᱭᱟᱜ ᱛᱟᱢᱟ ᱠᱚ ᱡᱚᱢᱟ? ᱟᱨ ᱵᱟ ᱪᱮᱛᱟ᱾ ᱦᱮᱸ, ᱛᱟᱯᱚᱨᱮ? ᱢᱟᱲᱟᱝ ᱤᱧ ᱫᱚ, ᱦᱮᱸ᱾ ᱟᱨ ᱠᱷᱟᱹᱯᱟᱹᱨᱤ ᱮᱱᱟᱞᱤᱧ ᱥᱮ, ᱟᱪᱪᱷᱟ᱾ ᱛᱟᱯᱟᱢ ᱧᱚᱜ ᱮᱱᱟᱞᱤᱧ᱾ ᱦᱮᱸ᱾ ᱤᱱᱟᱹ ᱯᱚᱨᱮ ᱨᱟᱹᱜᱤ ᱦᱚᱪᱚ ᱠᱤᱫᱤᱧᱟ᱾ ᱦᱮᱸ᱾ ᱟᱫᱚᱧ ᱠᱩᱴᱟᱹᱢ ᱜᱚᱡ ᱠᱮᱫᱮᱭᱟ᱾ ᱯᱩᱨᱟᱹ ᱠᱩᱴᱟᱹᱢ ᱛᱮ ᱜᱚᱡ? ᱜᱚᱡ ᱮᱱᱟᱭ᱾ ᱟᱨ ᱯᱩᱞᱤᱥ ᱠᱚ ᱵᱟᱠᱚ ᱦᱮᱡ ᱞᱮᱱᱟ? ᱵᱟᱠᱚ ᱵᱟᱰᱟᱭ ᱧᱟᱢ ᱞᱮᱜᱼᱟ ᱥᱮ? ᱤᱭᱟᱹ, ᱚᱸᱰᱮ ᱫᱚ ᱜᱤᱫᱽᱨᱟᱹ ᱯᱤᱫᱽᱨᱟᱹ ᱢᱮᱱᱟᱜ ᱠᱚᱣᱟ? ᱜᱤᱫᱽᱨᱟᱹ ᱵᱟᱨᱭᱟ ᱢᱮᱱᱟᱜ ᱠᱤᱱ ᱛᱤᱧᱟ᱾ ᱦᱮᱸ, ᱦᱮᱸ᱾ ᱩᱱᱠᱤᱱ ᱫᱚᱠᱤᱱ ᱫᱷᱟᱯᱚᱲ ᱫᱷᱟᱯᱚᱲ ᱮᱱᱟ᱾ ᱚ, ᱢᱟᱨᱟᱝ ᱮᱱᱟ ᱠᱤᱱ ᱵᱟ? ᱟᱨ ᱵᱟᱪᱮᱛᱟ᱾ ᱟᱪᱪᱷᱟ, ᱤᱱᱟᱹ ᱫᱚᱥᱟᱨ, ᱫᱚᱥᱟᱨ? ᱫᱚᱥᱨᱟᱧ ᱡᱟᱶᱟᱭ ᱞᱮᱱ ᱛᱟᱦᱮᱱᱟ᱾ ᱩᱱᱤ ᱡᱟᱶᱟᱭ ᱦᱚᱸ ᱚᱱᱠᱟ ᱜᱮ᱾ ᱚᱱᱠᱟ ᱜᱮᱞᱤᱧ ᱠᱟᱹᱭᱡᱟᱹ ᱠᱷᱟᱹᱯᱟᱹᱨᱤᱭᱮᱱᱟ᱾ ᱦᱮᱸ᱾ ᱛᱟᱯᱚᱨᱮ ᱚᱱᱟ ᱦᱟᱺᱰᱤ ᱨᱮ ᱥᱮ ᱵᱤᱥ ᱮᱢ ᱟᱛᱤᱧ ᱜᱚᱡ ᱠᱮᱫᱮᱭᱟ᱾ ᱵᱤᱥ ᱮᱢ ᱠᱟᱛᱮᱢ ᱜᱚᱡ ᱠᱮᱫᱮᱭᱟ? ᱦᱮᱸ᱾ ᱦᱮᱸ? ᱟᱨ ᱤᱱᱟᱹ ᱫᱚᱥᱟᱨᱤᱡ, ᱟᱪᱪᱷᱟ᱾ ᱱᱩᱭ ᱵᱤᱴᱤ ᱟᱡ ᱵᱟᱵᱟ᱾ ᱦᱮᱸ᱾ ᱱᱩᱭ ᱦᱚᱸ ᱚᱱᱠᱟ ᱠᱟᱹᱭᱡᱟᱹ ᱠᱷᱟᱹᱯᱟᱹᱨᱤ ᱢᱟᱱᱮ ᱛᱟᱯᱟᱢ ᱨᱮᱜᱮᱞᱤᱧ ᱛᱟᱦᱮᱸᱭᱮᱱᱟ, ᱪᱮᱫ ᱮᱢ ᱞᱟᱹᱭᱟ? ᱦᱮᱸ᱾ ᱯᱟᱹᱥᱤ ᱜᱚᱡ ᱠᱮᱫᱮᱭᱟᱹᱧ᱾ ᱯᱟᱹᱥᱤ ᱜᱚᱡ? ᱤᱱᱟᱹ ᱛᱟᱭᱚᱢ ᱫᱚ ᱱᱩᱭ ᱵᱤᱴᱤ ᱦᱮᱡ ᱧᱚᱜ ᱠᱟᱛᱮᱧ ᱫᱟᱬᱟ ᱵᱟᱲᱟᱭᱟ᱾ ᱢᱮᱱᱫᱚ ᱡᱚᱛᱚ ᱦᱚᱲ ᱢᱚᱴᱚᱨ ᱠᱟᱛᱮᱢ ᱦᱮᱡ ᱟᱠᱟᱱᱟ, ᱪᱤᱞᱤ ᱦᱚᱸ ᱵᱟᱠᱚ ᱴᱷᱤᱠᱟᱹ ᱠᱟᱜ ᱢᱮᱭᱟ? ᱵᱟᱠᱚ ᱴᱷᱤᱠᱟᱹ ᱠᱟᱫᱤᱧᱟ᱾ ᱟᱨ ᱱᱤᱛᱚᱜ ᱡᱩᱫᱤ ᱟᱹᱵᱤᱱ ᱡᱟᱦᱟᱸᱭ ᱜᱮᱵᱤᱱ ᱤᱫᱤᱧᱟ, ᱦᱮᱸ᱾ ᱨᱟᱹᱜᱤ ᱦᱚᱪᱚᱧᱟ ᱵᱤᱱ ᱡᱩᱫᱤ ᱞᱤᱢᱩᱫ ᱜᱚᱡ ᱵᱤᱱᱟ᱾ ᱞᱤᱢᱩᱫ ᱜᱚᱡ? ᱤᱧᱟᱹᱜ ᱱᱟᱹᱲᱤ ᱫᱚ ᱦᱩᱰᱤᱧ ᱜᱮᱭᱟ ᱵᱩᱡᱷᱟᱹᱣ᱾ ᱞᱤᱢᱩᱫ ᱜᱚᱡ ᱢᱮ᱾ ᱪᱮᱫ? ᱵᱟᱵᱤᱱ ᱨᱟᱹᱜᱤ ᱦᱚᱪᱚᱧᱟ ᱡᱩᱫᱤ ᱴᱷᱤᱠ ᱜᱮᱭᱟ᱾ ᱟᱫᱚ ᱱᱩᱭ ᱵᱤᱴᱤ ᱥᱟᱞᱟᱜ ᱜᱮ ᱱᱟᱯᱟᱭ ᱨᱮ ᱦᱮᱱᱟᱢᱟ, ᱦᱮᱸ? ᱵᱤᱴᱤ, ᱛᱟᱦᱮᱸ ᱠᱚᱜ ᱵᱤᱱ ᱟᱹᱵᱤᱱ ᱫᱚ, ᱦᱮᱸ? ᱦᱮᱸ, ᱪᱟᱞᱟᱜ ᱠᱟᱱᱟ ᱦᱳᱭ ᱤᱧ ᱫᱚ᱾ ᱦᱮᱸ? ᱤᱫᱤᱭᱮᱢ, ᱤᱫᱤᱭᱮᱢ, ᱮ ᱵᱟᱝᱟ, ᱟᱢ ᱤᱫᱤᱧ ᱤᱫᱤᱧ ᱢᱮ᱾ ᱟᱢ ᱤᱫᱤᱧ ᱢᱮ᱾ ᱵᱟᱝᱟ, ᱟᱢ ᱤᱫᱤᱧ ᱢᱮ᱾ ᱟᱢ ᱤᱧ ᱫᱚ ᱨᱚᱵᱤᱵᱟᱨ ᱦᱟᱴᱤᱧ ᱪᱟᱞᱟᱜᱼᱟ᱾ ᱤᱫᱤᱧ ᱢᱮ᱾ ᱦᱟᱯᱮ, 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 ᱦᱟᱹᱱᱤ ᱥᱟᱵ ᱤᱧ ᱫᱚ ᱵᱟᱝ, ᱟᱡ ᱜᱮ, ᱟᱡ ᱜᱮ᱾ ᱟᱡ ᱜᱮ, ᱟᱡ ᱜᱮ᱾ ᱤᱫᱤᱧᱟ ᱵᱤᱱ ᱥᱮ ᱵᱟᱝᱟ? ᱵᱟᱝᱟ, ᱵᱟᱝᱟ, ᱵᱟᱝᱟ᱾ ᱨᱚᱵᱤᱵᱟᱨ ᱦᱟᱴᱤᱧ ᱪᱟᱞᱟᱜᱼᱟ᱾ ᱵᱟᱝᱟ, ᱤᱧ ᱫᱚ ᱦᱟᱴᱤᱧ ᱪᱟᱞᱟᱜᱼᱟ, ᱟᱢ ᱜᱮ ᱤᱫᱤᱭᱮᱢ᱾ ᱤᱫᱤᱧᱟ ᱵᱤᱱ ᱥᱮ ᱵᱟᱝ? ᱤᱫᱤᱧᱟ ᱵᱤᱱ ᱥᱮ ᱵᱟᱝ? ᱟᱢ ᱜᱮ ᱤᱫᱤᱭᱮᱢ᱾ ᱵᱟᱝᱟ, ᱟᱢ ᱜᱮ, ᱟᱢ ᱜᱮ᱾ ᱟᱢ ᱜᱮ ᱤᱫᱤᱭᱮᱢ, ᱟᱢ ᱜᱮ ᱤᱫᱤᱭᱮᱢ᱾